প্রকল্প বাতিল করতে হবে। দেউচাপার দাবি, কয়লা প্রকল্প। অত্যাচার করা চলবে না। এই দিকে এদিকে আদিবাসীদের অত্যাচার করা চলবে না। এই উন্নয়ন নামে আদিবাসীদের উচ্ছেদ করা চলবে না। ᱟᱹᱫᱤᱵᱟᱹᱥᱤ ᱠᱚᱣᱟᱜ ᱵᱤᱨ ᱵᱩᱨᱩ ᱟᱹᱭᱫᱟᱹᱨ ᱨᱩᱠᱷᱤᱭᱟᱹ ᱞᱟᱹᱜᱤᱫ ᱱᱤᱛ ᱦᱚᱸ ᱛᱟᱲᱟᱢ ᱡᱟᱛᱨᱟ ᱫᱚ ᱪᱟᱞᱟᱜ ᱠᱟᱱ ᱜᱮᱭᱟ᱾ ᱟᱡᱚᱫᱤᱭᱟᱹ ᱵᱤᱨ ᱵᱩᱨᱩ ᱨᱮᱭᱟᱜ ᱴᱷᱩᱲᱜᱟᱹ ᱯᱟᱣᱟᱨ ᱯᱨᱚᱡᱮᱠᱴ ᱫᱮᱣᱪᱟ ᱯᱟᱪᱟᱢᱤ ᱨᱮ ᱠᱚᱭᱞᱟ ᱠᱷᱟᱫᱟᱱ ᱵᱤᱨᱩᱫᱷ ᱛᱮ ᱛᱟᱲᱟᱢ ᱡᱟᱛᱨᱟ ᱫᱚ ᱮᱦᱚᱵ ᱟᱠᱟᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 9 ᱟᱜᱚᱥᱴ ᱠᱷᱚᱱᱟᱜ 15 ᱟᱜᱚᱥᱴ ᱦᱤᱞᱳᱜ ᱦᱟᱹᱵᱤᱡ ᱱᱚᱣᱟ ᱛᱟᱲᱟᱢ ᱡᱟᱛᱨᱟ ᱫᱚ ᱱᱮᱰᱟ ᱛᱟᱦᱮᱸ ᱠᱟᱱᱟ, ᱢᱮᱱᱠᱷᱟᱱ ᱱᱤᱛᱚᱜ ᱦᱚᱸ ᱚᱱᱟ ᱫᱚ ᱞᱮᱛᱟᱲ ᱟᱠᱟᱱᱟ᱾ ᱪᱚᱞᱚ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱩᱣᱟᱹᱱ ᱢᱚᱦᱚᱞ ᱢᱟᱱ ᱢᱩᱞᱩᱠ ᱯᱟᱦᱴᱟ ᱠᱷᱚᱱ ᱡᱟᱦᱟᱸ ᱛᱟᱲᱟᱢ ᱡᱟᱛᱨᱟ ᱠᱚ ᱥᱟᱯᱲᱟᱣ ᱞᱮᱫᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱡᱳᱨᱵᱟᱫ ᱢᱟᱹᱡᱷᱤᱵᱟ ᱟᱨ ᱟᱡ ᱨᱮᱱ ᱥᱟᱯᱟᱵᱛᱤ ᱠᱚ, ᱦᱚᱱ ᱠᱚ, ᱦᱚᱯᱚᱱ ᱠᱚ, ᱠᱤᱢᱤᱱ ᱠᱚ, ᱢᱟᱹᱡᱷᱤ ᱟᱭᱳ ᱠᱚ, ᱦᱚᱯᱚᱱ ᱮᱨᱟ ᱠᱚ, ᱥᱟᱱᱟᱢ ᱠᱚᱜᱮ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱟᱥᱤᱥ ᱛᱷᱩᱢ ᱪᱟᱞ ᱠᱟᱛᱮᱫ ᱜᱮ ᱟᱞᱮ ᱛᱮᱦᱮᱧ ᱡᱷᱟᱨᱞᱟ ᱡᱷᱟᱨᱞᱤ ᱥᱤᱛᱩᱝ ᱨᱮ ᱪᱮᱫᱟᱜ ᱢᱟᱹᱡᱷᱤ ᱯᱟᱨᱜᱟᱱᱟ ᱨᱮᱱ ᱨᱟᱹᱥᱤᱭᱟ ᱠᱚ ᱥᱮ ᱯᱟᱨᱜᱟᱱᱟ ᱠᱚᱞᱮ ᱫᱟᱹᱲ ᱵᱟᱲᱟᱭ ᱠᱟᱱᱟ, ᱚᱱᱟᱜᱮ ᱠᱷᱟᱴᱚ ᱢᱟᱪᱷᱟᱛᱮ᱾ ᱡᱟᱦᱟᱸ ᱫᱚ ᱦᱩᱭᱩᱜ ᱠᱟᱱᱟ, ᱟᱵᱚᱣᱟᱜ ᱱᱚᱣᱟ ᱟᱹᱫᱤᱵᱟᱹᱥᱤ ᱪᱮᱛᱟᱱ ᱨᱮ ᱢᱤᱫᱴᱟᱝ ᱟᱹᱰᱤ ᱢᱟᱨᱟᱝ ᱵᱤᱯᱚᱫ ᱥᱮ ᱫᱩᱠ ᱟᱨ ᱥᱟᱢᱟᱝ ᱠᱟᱱᱟ, ᱡᱟᱦᱟᱸ ᱫᱚ ᱢᱮᱛᱟᱜ ᱠᱟᱱᱟ ᱠᱚ ᱢᱳᱦᱤᱱᱤ ᱫᱚᱥᱟ᱾ ᱱᱤᱛᱚᱜ ᱡᱟᱦᱟᱸ ᱠᱚ ᱥᱚᱝᱵᱤᱫᱷᱟᱱ ᱨᱮ ᱟᱵᱚᱣᱟᱜ ᱟᱹᱨᱤ ᱥᱮ ᱱᱤᱭᱚᱢ ᱢᱮᱱᱟᱜᱼᱟ, ᱚᱱᱟ ᱠᱚ ᱢᱤᱫ ᱢᱤᱫ ᱛᱮ ᱡᱚᱛᱚ ᱠᱚ ᱚᱪᱚᱜ ᱮᱫᱟ᱾ ᱱᱚᱜᱼᱚᱭ ᱡᱮ 2006 ᱵᱚᱱᱟᱫᱷᱤᱠᱟᱨ, ᱵᱤᱨ ᱵᱩᱨᱩ ᱪᱮᱛᱟᱱ ᱨᱮ ᱟᱵᱚᱣᱟᱜ ᱟᱹᱭᱫᱟᱹᱨ ᱢᱮᱱᱟᱜᱼᱟ, ᱢᱮᱱᱠᱷᱟᱱ ᱱᱤᱛᱚᱜ ᱟᱹᱭᱫᱟᱹᱨ ᱛᱟᱦᱮᱱ ᱨᱮᱦᱚᱸ ᱚᱱᱟ ᱠᱚ ᱵᱟᱝ ᱛᱟᱦᱮᱱ ᱠᱟᱱᱟ᱾ ᱟᱵᱚ ᱡᱩᱫᱤ ᱵᱚᱱ ᱠᱚᱭᱚᱜᱟ, ᱦᱟᱱᱟ ᱵᱤᱨᱵᱷᱩᱢ ᱨᱮᱱᱟᱜ ᱫᱮᱣᱪᱟ ᱯᱟᱪᱟᱢᱤ, ᱚᱸᱰᱮ ᱮᱠᱮᱱ ᱟᱹᱫᱤᱵᱟᱹᱥᱤ ᱠᱚᱜᱮ ᱢᱮᱱᱟᱜ ᱠᱚᱣᱟ ᱡᱟᱦᱟᱸ ᱴᱷᱮᱱ, ᱚᱸᱰᱮ ᱩᱱᱠᱩ ᱚᱪᱚᱜ ᱜᱤᱰᱤ ᱠᱟᱛᱮ ᱠᱚᱭᱞᱟ ᱠᱷᱚᱱᱤ ᱠᱚ ᱵᱮᱱᱟᱣ ᱞᱟᱹᱜᱤᱫᱚᱜ ᱠᱟᱱᱟ᱾ ᱱᱤᱛ ᱦᱚᱸ ᱞᱟᱹᱲᱦᱟᱹᱭ ᱪᱟᱞᱟᱜ ᱠᱟᱱᱟ᱾ ᱟᱵᱚᱨᱮᱱ ᱟᱹᱫᱤᱵᱟᱹᱥᱤ ᱵᱚᱭᱦᱟ ᱠᱚ, ᱩᱱᱠᱩ ᱡᱤᱣᱤ ᱟᱞᱟᱭ ᱠᱟᱛᱮ ᱠᱚ ᱞᱟᱹᱲᱦᱟᱹᱭ ᱠᱟᱱᱟ, ᱟᱠᱚᱣᱟᱜ ᱡᱟᱱᱟᱢ ᱵᱷᱤᱴᱟᱹ ᱵᱟᱠᱚ ᱟᱲᱟᱜ ᱮᱫᱟ, ᱟᱨ ᱩᱱᱠᱩ ᱨᱮᱨᱮᱡ ᱠᱚᱦᱚᱸ ᱚᱱᱠᱟ ᱠᱚ ᱫᱷᱩᱨᱟᱹᱣ ᱠᱟᱱᱟ᱾ ᱱᱚᱝᱠᱟ ᱠᱟᱛᱮ ᱚᱸᱰᱮ ᱟᱹᱰᱤ ᱜᱟᱱ ᱛᱩᱯᱩᱫ ᱛᱟᱯᱟᱢ ᱦᱩᱭᱩᱜ ᱠᱟᱱᱟ᱾ ᱟᱨ ᱡᱩᱫᱤ ᱟᱵᱚᱣᱟᱜ ᱡᱚᱞᱟ ᱥᱮᱱ ᱵᱚᱱ ᱠᱚᱭᱚᱜᱟ, ᱛᱟᱦᱚᱞᱮ ᱠᱷᱟᱱ ᱟᱵᱚᱣᱟᱜ ᱟᱡᱚᱫᱤᱭᱟᱹ ᱵᱩᱨᱩ ᱨᱮᱱᱟᱜ ᱦᱟᱞᱚᱛ ᱦᱚᱸ ᱚᱱᱠᱟ᱾ ᱵᱟᱹᱜᱤᱭᱟ, ᱡᱟᱦᱟᱸ ᱫᱚ ᱟᱵᱚᱣᱟᱜ ᱡᱩᱜᱽ ᱡᱟᱯᱟᱜ ᱠᱷᱚᱱ ᱜᱚᱨᱚᱵᱽ ᱨᱮᱱᱟᱜ ᱠᱟᱛᱷᱟ, ᱡᱟᱦᱟᱸ ᱫᱚ ᱟᱵᱚᱣᱟᱜ ᱥᱩᱯᱨᱤᱢ ᱠᱳᱨᱴ ᱥᱮ ᱞᱚ ᱵᱤᱨᱵᱟᱭᱥᱤ, ᱚᱱᱟ ᱦᱚᱸ ᱟᱫᱚ ᱵᱟᱝ ᱛᱟᱦᱮᱱᱟ᱾ ᱚᱱᱟ ᱡᱟᱯᱟᱜ ᱨᱮᱜᱮ ᱟᱨᱚ ᱡᱟᱦᱟᱸ ᱢᱮᱱᱟᱜᱼᱟ ᱢᱟᱨᱟᱝ ᱵᱩᱨᱩ, ᱚᱱᱟ ᱡᱟᱯᱟᱜ ᱨᱮᱜᱮ ᱟᱨᱦᱚᱸ ᱡᱟᱦᱟᱸ ᱢᱮᱱᱟᱜᱼᱟ ᱢᱩᱞ ᱡᱷᱚᱨᱱᱟ, ᱱᱚᱝᱠᱟ ᱠᱟᱛᱮ ᱵᱩᱨᱩ ᱪᱚᱴ ᱨᱮ ᱟᱭᱢᱟ ᱞᱮᱠᱟᱱ ᱟᱵᱚᱣᱟᱜ ᱫᱷᱚᱨᱚᱢ ᱴᱷᱟᱶ ᱢᱮᱱᱟᱜᱼᱟ᱾ ᱚᱱᱟ ᱠᱚ ᱢᱤᱫ ᱢᱤᱫ ᱛᱮ ᱡᱚᱛᱚ ᱮᱴᱟᱜ ᱧᱩᱛᱩᱢ ᱠᱚ ᱵᱚᱫᱚᱞ ᱮᱫᱟ, ᱡᱟᱦᱟᱸ ᱫᱚᱠᱚ ᱢᱮᱛᱟᱜ ᱠᱟᱱᱟ ᱴᱷᱩᱲᱜᱟᱹ ᱯᱨᱚᱡᱮᱠᱴ, ᱚᱠᱟ ᱨᱮᱠᱚ ᱢᱮᱛᱟᱜ ᱠᱟᱱᱟ ᱠᱟᱴᱟᱞ ᱡᱚᱞ ᱯᱨᱚᱡᱮᱠᱴ, ᱚᱠᱟ ᱨᱮᱠᱚ ᱢᱮᱛᱟᱜ ᱠᱟᱱᱟ ᱵᱟᱸᱫᱩ ᱯᱨᱚᱡᱮᱠᱴ᱾ ᱱᱚᱝᱠᱟ ᱠᱟᱛᱮ ᱩᱱᱠᱩ ᱠᱚᱨᱯᱳᱨᱮᱴ ᱠᱚ ᱟᱵᱚᱣᱟᱜ ᱚᱛ ᱦᱟᱥᱟ ᱫᱚᱠᱷᱚᱞ ᱠᱟᱛᱮ ᱚᱱᱟ ᱠᱚᱨᱮ ᱟᱵᱚᱨᱮᱱ ᱟᱹᱫᱤᱵᱟᱹᱥᱤ ᱵᱚᱭᱦᱟ ᱠᱚ ᱞᱟᱜᱟ ᱠᱟᱛᱮ ᱱᱤᱛᱚᱜ ᱚᱱᱟ ᱠᱚᱨᱮ ᱯᱨᱚᱡᱮᱠᱴ ᱠᱚ ᱵᱮᱱᱟᱣ ᱮᱫᱟ᱾ ᱱᱚᱜᱼᱚᱭ ᱱᱚᱝᱠᱟ ᱫᱚᱥᱟ᱾ ᱚᱱᱟᱜᱮ ᱟᱵᱚ ᱡᱩᱫᱤ ᱩᱱᱠᱩ ᱥᱚᱸᱜᱮ ᱵᱟᱵᱚᱱ ᱥᱟᱯᱟᱵᱚᱜᱼᱟ, ᱩᱱᱠᱩᱣᱟᱜ ᱞᱟᱹᱲᱦᱟᱹᱭ ᱨᱮ ᱵᱟᱵᱚᱱ ᱜᱚᱲᱚᱜᱼᱟ, ᱛᱟᱦᱚᱞᱮ ᱠᱷᱟᱱ ᱚᱸᱰᱮ ᱩᱱᱠᱩ ᱠᱚᱨᱯᱳᱨᱮᱴ ᱠᱚ, ᱩᱱᱠᱩ ᱥᱤᱢᱟᱹᱲᱤᱭᱟᱹ ᱠᱚ ᱡᱩᱫᱤ ᱠᱚ ᱡᱚᱲᱟᱣ ᱛᱟᱠᱚᱣᱟ ᱠᱟᱹᱢᱤ, ᱛᱟᱦᱚᱞᱮ ᱠᱷᱟᱱ ᱚᱱᱟ ᱠᱟᱹᱢᱤ ᱟᱵᱚ ᱥᱮᱱ ᱦᱚᱸ ᱯᱟᱥᱱᱟᱜᱼᱟ, ᱚᱸᱰᱮᱱᱟᱜ ᱰᱷᱮᱣ ᱥᱮ ᱚᱸᱰᱮᱱᱟᱜ ᱫᱷᱟᱠᱠᱟ ᱟᱵᱚᱣᱟᱜ ᱱᱚᱣᱟ ᱠᱚᱨᱮ ᱦᱚᱸ ᱥᱮᱴᱮᱨᱚᱜᱼᱟ᱾ ᱟᱨ 2006 ᱟᱭᱤᱱ ᱡᱟᱦᱟᱸ ᱟᱵᱚ ᱫᱚ ᱟᱹᱫᱤᱵᱟᱹᱥᱤ ᱠᱚ ᱵᱷᱳᱜᱽ ᱮᱫᱟ, ᱚᱱᱟ ᱟᱭᱤᱱ ᱫᱚ ᱟᱵᱚ ᱦᱚᱸ ᱟᱫᱚ ᱵᱟᱵᱚᱱ ᱵᱷᱳᱜᱽ ᱧᱟᱢᱟ, ᱚᱱᱟ ᱟᱭᱤᱱ ᱛᱮ ᱟᱵᱚ ᱦᱚᱸᱵᱚᱱ ᱜᱚᱴᱟ ᱯᱟᱹᱥᱤᱨᱚᱜᱼᱟ᱾ ᱚᱱᱟ ᱦᱚᱛᱮᱡ ᱛᱮᱜᱮ ᱱᱤᱛᱚᱜ ᱢᱟᱹᱡᱷᱤ ᱯᱟᱨᱜᱟᱱᱟ ᱢᱚᱦᱚᱞ ᱱᱚᱣᱟ ᱵᱤᱯᱚᱫ ᱥᱟᱢᱟᱝ ᱠᱟᱱ ᱠᱷᱟᱹᱛᱤᱨ ᱟᱵᱚ ᱢᱟᱹᱡᱷᱤ ᱯᱟᱨᱜᱟᱱᱟ ᱢᱚᱦᱚᱞ ᱥᱟᱱᱟᱢ ᱢᱟᱹᱡᱷᱤ ᱯᱟᱦᱴᱟ ᱴᱷᱮᱱ ᱵᱚᱱ ᱥᱩᱨᱩᱜ ᱠᱟᱱᱟ ᱟᱨ ᱱᱚᱣᱟ ᱫᱩᱠ ᱥᱮ ᱵᱤᱯᱚᱫ ᱨᱮᱱᱟᱜ ᱵᱟᱨᱛᱟ ᱥᱮ ᱵᱮᱣᱨᱟᱭ ᱥᱮᱴᱮᱨ ᱮᱫᱟ᱾ ᱢᱮᱱᱠᱷᱟᱱ ᱢᱟᱹᱡᱷᱤ ᱵᱟ, ᱟᱢ ᱨᱮᱱ ᱥᱟᱯᱟᱵ ᱛᱤ ᱠᱚ ᱟᱛᱮ ᱫᱟᱨᱟᱭ ᱫᱤᱱ ᱨᱮ ᱟᱥᱟᱢ ᱯᱚᱱᱚᱛ ᱨᱮ ᱟᱭᱢᱟ ᱟᱹᱫᱤᱵᱟᱹᱥᱤ ᱡᱚᱝᱜᱤ ᱥᱚᱝᱜᱚᱴᱷᱚᱱ ᱠᱚ ᱥᱤᱡᱽ ᱯᱷᱟᱭᱟᱨ ᱛᱟᱭᱚᱢ ᱦᱚᱸ ᱢᱤᱫ ᱵᱟᱨ ᱥᱚᱝᱜᱚᱴᱷᱚᱱ ᱠᱚ ᱥᱚᱨᱠᱟᱨ ᱯᱟᱦᱴᱟ ᱠᱷᱚᱱ ᱥᱴᱟᱭᱯᱮᱱᱰ ᱵᱟᱠᱚ ᱧᱟᱢ ᱮᱫᱟ᱾ ᱚᱱᱟ ᱠᱷᱟᱹᱛᱤᱨ ᱩᱱᱠᱩ ᱫᱚ ᱫᱟᱨᱟᱭ ᱠᱟᱱ 15 ᱥᱮᱯᱴᱮᱢᱵᱚᱨ ᱫᱤᱞᱞᱤ ᱨᱮ ᱦᱳᱢ ᱢᱤᱱᱤᱥᱴᱟᱨ ᱥᱟᱶᱛᱮ ᱧᱟᱯᱟᱢ ᱠᱟᱛᱮ ᱪᱩᱠᱛᱤ ᱨᱮᱠᱚ ᱚᱞ ᱛᱚᱞᱚᱜᱼᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 2022 ᱥᱟᱞᱮ ᱨᱮᱭᱟᱜ ᱡᱟᱱᱩᱣᱟᱨᱤ ᱪᱟᱸᱫᱚ ᱨᱮ ᱟᱥᱟᱢ ᱯᱚᱱᱚᱛ ᱨᱮᱱ ᱢᱟᱨᱮᱱ ᱢᱩᱠᱷᱭᱟᱹ ᱢᱚᱱᱛᱨᱤ ᱛᱚᱨᱩᱱ ᱜᱚᱜᱚᱭ ᱟᱨ ᱢᱟᱨᱮᱱ ᱦᱳᱢ ᱢᱤᱱᱤᱥᱴᱟᱨ ᱯᱤ ᱪᱤᱫᱟᱢᱵᱚᱨᱚᱢ ᱥᱟᱶᱛᱮ ᱜᱩᱣᱟᱦᱟᱴᱤ ᱨᱮᱭᱟᱜ ᱦᱚᱲᱦᱟᱡᱚᱭ ᱥᱴᱮᱰᱤᱭᱟᱢ ᱨᱮ Adivasi Cobra Militant of Assam, Adivasi People's Army, Birsa Commando Force, Santal Tiger Force, All Adivasi National Liberation Army ᱠᱚ ᱥᱚᱨᱠᱟᱨ ᱛᱩᱞᱩᱡ ᱢᱤᱫ ᱪᱩᱠᱛᱤ ᱛᱟᱞᱟᱛᱮ ᱦᱟᱹᱛᱭᱟᱹᱨ ᱠᱚ ᱥᱤᱫᱩᱵ ᱞᱮᱫᱟ᱾ ᱥᱚᱝᱜᱚᱴᱷᱚᱱ ᱨᱮᱱ ᱡᱟᱦᱟᱸᱭ ᱜᱨᱩᱯ ᱠᱚ ᱥᱴᱟᱭᱯᱮᱱᱰ ᱠᱷᱚᱱᱟᱜ ᱠᱚ ᱪᱷᱩᱰᱟᱹᱨ ᱟᱠᱟᱱᱟ, ᱛᱮᱦᱮᱧ ᱩᱱᱠᱩ ᱜᱮ ᱢᱤᱫ ᱫᱩᱯᱲᱩᱵ ᱨᱮᱠᱚ ᱥᱮᱞᱮᱫ ᱞᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ 2005 ᱨᱮ ᱟᱞᱮ ᱱᱚᱣᱟ STF ᱥᱚᱝᱜᱚᱴᱷᱚᱱ ᱞᱮ ᱡᱚᱱᱢᱚ ᱞᱮᱫᱟ᱾ ᱛᱚ ᱤᱱᱟᱹ ᱛᱟᱭᱱᱚᱢ ᱨᱮ 2012 ᱨᱮ 24 ᱡᱟᱱᱩᱣᱟᱨᱤ ᱜᱩᱣᱟᱦᱟᱴᱤ ᱦᱚᱨᱩᱦᱟᱡᱟ ᱥᱴᱮᱰᱤᱭᱟᱢ ᱨᱮ ᱟᱞᱮ ᱥᱤᱞᱤᱱᱰᱟᱨ ᱟᱨᱢᱥ ᱰᱟᱣᱩᱱ ᱞᱮ ᱪᱟᱞᱟᱣ ᱞᱮᱱᱟ᱾ ᱛᱚ ᱚᱸᱰᱮ ᱠᱷᱚᱱ ᱦᱮᱡ ᱠᱟᱛᱮ ᱟᱞᱮᱨᱮᱱ ᱢᱟᱦᱟᱥᱚᱭ ᱠᱚ, ᱡᱮᱞᱮᱠᱟ ᱢᱮᱛᱟᱜ ᱢᱮ CNC ᱛᱟᱞᱮ ᱥᱤᱫᱩ ᱠᱤᱥᱠᱩ, ᱰᱮᱯᱩᱴᱤ CNC ᱛᱟᱞᱮ ᱡᱩᱱᱩᱥ ᱢᱟᱱᱰᱤ, ᱛᱚ ᱱᱩᱠᱤᱱ ᱛᱟᱞᱠᱤᱱ ᱟᱨ ᱥᱟᱨᱮᱡ ᱠᱚᱠᱚ ᱛᱟᱦᱮᱸ ᱠᱟᱱᱟ ᱪᱮᱭᱟᱨᱢᱮᱱ᱾ ᱛᱚ ᱩᱱᱠᱩ ᱠᱚ ᱛᱟᱞᱟᱨᱮ ᱢᱤᱫ ᱵᱟᱨ ᱠᱷᱤᱞᱤᱢᱤᱞᱤ ᱦᱩᱭᱱᱟ᱾ ᱠᱷᱤᱞᱤᱢᱤᱞᱤ ᱦᱩᱭᱮᱱ ᱵᱟᱵᱚᱛ ᱨᱮ ᱛᱮᱦᱮᱧ ᱚᱱᱠᱟᱱᱟᱜ ᱠᱟᱛᱷᱟ ᱜᱮ ᱡᱚᱱᱢᱚᱭ ᱡᱮ ᱰᱤᱵᱷᱟᱭᱤᱰ ᱟᱞᱮ ᱢᱮᱱ ᱠᱟᱛᱮ, ᱵᱷᱟᱜᱽ ᱟᱞᱮ, ᱚᱱᱠᱟᱱᱟᱜ ᱠᱟᱛᱷᱟ ᱠᱚ ᱨᱚᱲ ᱠᱮᱫᱟ᱾ ᱛᱚ ᱵᱷᱟᱜᱽ ᱠᱟᱛᱮ ᱵᱷᱟᱜᱽ ᱱᱟᱞᱮ, ᱵᱷᱟᱜᱽ ᱱᱟᱞᱮ᱾ ᱛᱮᱦᱮᱧ ᱚᱠᱟᱴᱟᱜ ᱮᱠᱚᱴ ᱦᱩᱭᱩᱜ ᱠᱟᱱᱟ, ᱮᱠᱚᱴ ᱦᱩᱭᱩᱜ ᱠᱟᱱ ᱛᱟᱞᱟᱨᱮ ᱟᱞᱮ ᱫᱚ ᱢᱤᱫᱴᱮᱱ ᱠᱟᱛᱷᱟ ᱦᱚᱸ ᱵᱟᱠᱚ ᱞᱟᱹᱭ ᱟᱠᱟᱫ ᱞᱮᱭᱟ ᱥᱮ ᱵᱟᱠᱚ ᱦᱚᱦᱚ ᱟᱠᱟᱫ ᱞᱮᱭᱟ᱾ ᱟᱨ ᱛᱮᱦᱮᱧ ᱦᱟᱹᱵᱤᱡ ᱛᱮ ᱟᱞᱮ ᱥᱴᱟᱭᱯᱮᱱᱰ ᱚᱠᱟᱴᱟᱜ ᱥᱚᱨᱠᱟᱨ ᱠᱷᱚᱱ ᱥᱩᱵᱤᱫᱷᱟ ᱞᱮ ᱧᱟᱢᱮᱫ ᱠᱟᱱ ᱠᱚ, ᱚᱱᱟ ᱫᱚ ᱠᱤᱱᱛᱩ ᱢᱤᱫ ᱦᱚᱲ ᱟᱞᱮ 71 ᱢᱮᱱᱟᱜ ᱞᱮᱭᱟ ᱱᱤᱛᱚᱜ ᱦᱟᱹᱵᱤᱡ ᱛᱮ, ᱢᱟᱱᱮ ᱟᱱᱥᱴᱟᱭᱯᱮᱱᱰ ᱣᱟᱞᱟ᱾ ᱛᱚ ᱛᱮᱦᱮᱧ ᱦᱟᱹᱵᱤᱡ ᱛᱮ 71 ᱠᱮᱰᱟᱨᱥ ᱫᱚ ᱪᱮᱫ ᱦᱚᱸ ᱵᱟᱝ, ᱟᱞᱮ ᱞᱟᱹᱜᱤᱫ ᱛᱮ ᱯᱷᱮᱥᱤᱞᱤᱴᱤ ᱵᱟᱭ ᱮᱢ ᱠᱟᱜ ᱞᱮᱭᱟ ᱥᱚᱨᱠᱟᱨ ᱫᱚ᱾ ᱠᱤᱱᱛᱩ ᱱᱚᱣᱟ ᱫᱚ ᱟᱞᱮ ᱢᱚᱡᱽ ᱫᱚ ᱵᱟᱞᱮ ᱞᱮᱠᱷᱟᱭᱮᱫᱟ᱾ ᱛᱮᱦᱮᱧ ᱮᱠᱚᱴ ᱜᱟᱯᱟᱞᱢᱟᱨᱟᱣ ᱚᱱᱟ ᱯᱟᱸᱪᱴᱤ ᱥᱚᱝᱜᱚᱴᱷᱚᱱ ᱛᱮ, ᱯᱟᱸᱪᱴᱤ ᱥᱚᱝᱜᱚᱴᱷᱚᱱ ᱛᱮ ᱮᱠᱚᱴ ᱜᱟᱯᱟᱞᱢᱟᱨᱟᱜ ᱠᱟᱱᱟ᱾ ᱛᱮᱦᱮᱧ ᱚᱱᱟ ᱮᱠᱚᱴ ᱨᱮ ᱟᱞᱮᱨᱮᱱ ᱢᱟᱦᱟᱥᱚᱭ ᱦᱚᱸ ᱦᱩᱭᱩᱜ ᱡᱟᱹᱨᱩᱲ ᱠᱚᱣᱟ᱾ ᱪᱮᱫᱟᱜ ᱠᱤ ᱟᱞᱮᱨᱮᱱ ᱢᱟᱦᱟᱥᱚᱭ ᱫᱚ ᱯᱨᱚᱛᱷᱚᱢ STF ᱡᱚᱱᱢᱚ ᱠᱷᱚᱡ ᱠᱟᱱᱟ ᱠᱤᱱ ᱱᱩᱠᱤᱱ, ᱚᱠᱚᱭ ᱠᱚ ᱵᱚᱧᱪᱤᱛ ᱠᱟᱜ ᱠᱤᱱ ᱫᱚ, ᱠᱤᱱᱛᱩ ᱩᱱᱠᱤᱱᱟᱜ ᱱᱚᱰᱮ ᱧᱩᱛᱩᱢ ᱜᱮ ᱵᱟᱹᱱᱩᱜ ᱛᱟᱹᱠᱤᱱᱟ᱾ ᱪᱮᱫᱟᱜ ᱵᱟᱝ ᱦᱩᱭᱩᱜ ᱠᱟᱱ ᱛᱟᱹᱠᱤᱱᱟ ᱩᱱᱠᱤᱱᱟᱜ ᱧᱩᱛᱩᱢ? ᱟᱨ ᱪᱮᱫᱟᱜ ᱵᱟᱠᱚ ᱦᱚᱦᱚ ᱟᱹᱠᱤᱱ ᱠᱟᱱᱟ? ᱟᱨ ᱟᱞᱮ ᱛᱮᱦᱮᱧ 71 ᱠᱮᱰᱟᱨᱥ ᱫᱚ ᱚᱠᱟ ᱛᱮᱞᱮ ᱪᱟᱞᱟᱜᱼᱟ ᱟᱨ ᱪᱮᱫ ᱞᱮ ᱪᱤᱠᱟᱹᱭᱟ? ᱟᱨ ᱤᱱᱟᱹᱜ ᱫᱤᱱ ᱢᱟ ᱠᱟᱹᱢᱤ ᱠᱟᱛᱮ ᱞᱮ ᱡᱚᱢ ᱠᱟᱫᱟ, ᱛᱮᱦᱮᱧ ᱮᱠᱚᱴ ᱦᱩᱭ ᱞᱮᱱᱠᱷᱟᱱ ᱟᱨ ᱛᱟᱭᱱᱚᱢ ᱫᱤᱱ ᱨᱮ ᱡᱟᱦᱟᱱᱟᱜ ᱦᱩᱭ ᱞᱮᱱᱠᱷᱟᱱ ᱯᱟᱥᱮ ᱟᱞᱮ ᱠᱚ ᱤᱱᱠᱟᱣᱩᱱᱴᱟᱨ ᱫᱟᱲᱮᱭᱟᱞᱮ, ᱛᱚᱵᱮ ᱤᱱᱨᱮ ᱪᱮᱫ ᱞᱮ ᱪᱤᱠᱟᱹ ᱫᱟᱲᱮᱭᱟᱜᱼᱟ ᱟᱞᱮ? ᱟᱞᱮ ᱚᱠᱟᱴᱟᱜ ᱮᱠᱚᱴ ᱞᱟᱦᱟᱨᱮ ᱚᱠᱟᱴᱟᱜ ᱜᱟᱯᱟᱞᱢᱟᱨᱟᱣ ᱪᱟᱞᱟᱜ ᱠᱟᱱᱟ, ᱟᱞᱮ ᱱᱚᱣᱟ ᱨᱮ ᱦᱩᱭᱩᱜ ᱡᱟᱹᱨᱩᱲ ᱛᱟᱞᱮᱭᱟ᱾ ᱚᱠᱟᱴᱟᱜ ᱚᱠᱚᱭ ᱠᱚ ᱠᱚᱲᱟ ᱠᱚ ᱛᱤᱱᱟᱹᱜ ᱵᱟᱠᱚ ᱵᱟᱹᱠᱤ ᱟᱠᱟᱱ ᱛᱟᱞᱮᱭᱟ ᱠᱚ 71 ᱡᱚᱱ, ᱩᱱᱠᱩ ᱫᱚ ᱠᱤᱱᱛᱩ ᱥᱴᱟᱭᱯᱮᱱᱰ ᱧᱟᱢᱚᱜ ᱡᱟᱹᱨᱩᱲ, ᱟᱨ ᱡᱟ ᱥᱚᱨᱠᱟᱨ ᱥᱮᱫ ᱠᱷᱚᱱ ᱡᱟ ᱥᱩᱡᱳᱜᱽ ᱥᱩᱵᱤᱫᱷᱟ ᱮᱢᱚᱜ ᱠᱟᱱᱟ, ᱡᱚᱛᱚ ᱧᱟᱢᱚᱜ ᱡᱟᱹᱨᱩᱲ ᱛᱟᱞᱮᱭᱟ ᱟᱞᱮ᱾ ᱟᱨ ᱛᱮᱦᱮᱧ ᱟᱞᱮᱨᱮᱱ CNC ᱥᱮ ᱰᱮᱯᱩᱴᱤ CNC ᱱᱩᱠᱤᱱ ᱵᱟᱱᱟ ᱦᱚᱲ, ᱡᱮ ᱢᱮᱛᱟᱜ ᱢᱮ ᱥᱤᱫᱟᱹ ᱠᱤᱥᱠᱩ ᱟᱨ ᱡᱩᱱᱩᱥ ᱢᱟᱨᱟᱱᱰᱤ, ᱱᱩᱠᱤᱱ ᱫᱚ ᱠᱤᱱᱛᱩ ᱦᱚᱦᱚ ᱠᱤᱱ ᱛᱮᱜᱮ ᱡᱟᱹᱨᱩᱲ ᱛᱟᱠᱚᱣᱟ᱾ ᱪᱮᱫᱟᱜ ᱠᱤ ᱱᱩᱠᱤᱱ ᱯᱨᱚᱛᱷᱚᱢ ᱠᱷᱚᱱ ᱠᱤᱱ ᱡᱚᱱᱢᱚ ᱞᱮᱫᱟ, ᱩᱱᱠᱩ ᱫᱚ ᱚᱠᱟ ᱠᱷᱚᱱ ᱠᱚ ᱛᱩᱫ ᱮᱱᱟ? ᱟᱨ ᱪᱮᱫᱟᱜ ᱠᱚ ᱰᱤᱵᱷᱟᱭᱤᱰ ᱠᱮᱫᱟ? ᱪᱮᱫ ᱵᱟᱵᱚᱫ ᱠᱚ ᱰᱤᱵᱷᱟᱭᱤᱰ ᱠᱮᱫᱟ? ᱪᱮᱫᱟᱜ ᱵᱟᱠᱚ ᱦᱚᱦᱚ ᱟᱞᱮ ᱠᱟᱱᱟ? ᱟᱨ ᱟᱞᱮ ᱱᱤᱛᱚᱜ ᱚᱠᱟ ᱛᱮᱞᱮ ᱪᱟᱞᱟᱜᱼᱟ? ᱤᱱᱟᱹᱜ ᱫᱤᱱ ᱢᱟ ᱠᱟᱹᱢᱤ ᱠᱟᱛᱮ ᱞᱮ ᱡᱚᱢ ᱠᱮᱫᱟ᱾ ᱛᱮᱦᱮᱧ ᱡᱩᱫᱤ ᱟᱞᱮ ᱚᱱᱠᱟᱱᱟᱜ ᱫᱩᱨᱜᱷᱚᱴᱚᱱᱟ ᱜᱷᱚᱴᱟᱣ ᱞᱮᱱᱠᱷᱟᱱ, ᱡᱟᱦᱟᱸᱴᱟᱜ ᱡᱟᱦᱟᱸᱭ ᱠᱚ ᱵᱟᱹᱲᱤᱡ ᱞᱮᱠᱷᱟᱱ, ᱯᱟᱥᱮ ᱟᱞᱮ ᱚᱸᱰᱮ ᱠᱚ ᱵᱟᱹᱲᱤᱡ ᱫᱟᱲᱮᱭᱟᱞᱮ᱾ ᱟᱞᱮ ᱤᱱᱠᱟᱣᱩᱱᱴᱟᱨ ᱡᱩᱫᱤ ᱦᱩᱭᱩᱜ ᱛᱟᱞᱮ ᱠᱷᱟᱱ, ᱟᱞᱮ ᱪᱮᱫ ᱞᱮ ᱪᱤᱠᱟᱹᱭᱟ ᱩᱱ ᱥᱚᱢᱚᱭ ᱨᱮ? ᱟᱞᱮ ᱚᱱᱟ ᱤᱭᱟᱹᱛᱮ ᱢᱟ 2012 ᱨᱮ ᱟᱢᱥ ᱩᱰᱩᱠ ᱠᱟᱛᱮ 24 ᱡᱟᱱᱩᱣᱟᱨᱤ ᱦᱩᱨᱩ ᱥᱴᱮᱰᱤᱭᱟᱢ ᱨᱮ ᱥᱤᱞᱤᱱᱰᱟᱨ ᱮᱱ ᱡᱮ ᱢᱮᱱ ᱠᱟᱛᱮ ᱛᱮᱦᱮᱧ ᱠᱷᱚᱱ ᱫᱚ ᱱᱚᱣᱟ ᱡᱤᱱᱤᱥ ᱫᱚᱞᱮ ᱫᱚᱦᱚ ᱜᱤᱰᱤ ᱠᱟᱜ ᱠᱟᱱᱟ ᱟᱨ ᱛᱮᱦᱮᱧ ᱠᱷᱚᱱ ᱱᱚᱣᱟ ᱵᱟᱹᱲᱤᱡᱟᱜ ᱵᱟᱞᱮ ᱠᱟᱹᱢᱤᱭᱟ ᱢᱮᱱ ᱠᱟᱛᱮ᱾ ᱠᱳᱨᱴ ᱨᱮ ᱟᱞᱮᱭᱟᱜ ᱡᱟᱦᱟᱱ ᱵᱟᱫᱷᱟ ᱵᱟᱹᱫᱷᱤ ᱵᱟᱹᱱᱩᱜ ᱛᱟᱞᱮᱭᱟ, ᱯᱤᱪ 65 ᱥᱚᱝᱜᱚᱴᱷᱚᱱ ᱛᱮ ᱦᱩᱭᱩᱜ ᱠᱟᱱᱟ, ᱟᱞᱮ ᱢᱚᱡᱽ ᱛᱮᱜᱮ ᱞᱮ ᱳᱭᱮᱞᱠᱟᱢ ᱫᱟ᱾ ᱠᱤᱱᱛᱩ ᱟᱞᱮ ᱱᱚᱣᱟ ᱮᱠᱚᱴ ᱨᱮ ᱟᱞᱮᱨᱮᱱ ᱢᱟᱦᱟᱥᱚᱭ ᱠᱤᱱ CNC ᱟᱨ ᱰᱮᱯᱩᱴᱤ CNC, ᱢᱮᱛᱟᱜ ᱢᱮ ᱥᱤᱫᱩ ᱠᱤᱥᱠᱩ ᱟᱨ ᱡᱩᱱᱩᱥ ᱢᱟᱨᱟᱱᱰᱤ, ᱱᱩᱠᱤᱱ ᱡᱟᱛᱮ ᱵᱟᱱᱟ ᱦᱚᱲ ᱦᱚᱦᱚ ᱠᱤᱱ ᱡᱟᱹᱨᱩᱲᱟ ᱟᱨ ᱩᱱᱠᱤᱱ ᱦᱚᱛᱮᱛᱮ ᱱᱚᱣᱟ ᱠᱟᱹᱢᱤ ᱫᱚ ᱦᱩᱭᱩᱜ ᱡᱟᱹᱨᱩᱲᱟ᱾ ᱚᱱᱟ ᱨᱮ ᱢᱟᱱᱮ ᱥᱮᱞᱮᱫ ᱨᱮᱠᱤᱱ ᱫᱩᱲᱩᱵ ᱫᱟᱲᱮᱭᱟᱜᱼᱟ ᱟᱨ ᱥᱮᱞᱮᱫ ᱠᱚ ᱦᱚᱦᱚ ᱠᱤᱱ ᱢᱮᱱ ᱠᱟᱛᱮ᱾ ᱚᱱᱟ ᱜᱮᱞᱮ ᱦᱩᱫᱤᱥ ᱠᱟᱣᱫᱟ ᱡᱮ ᱛᱤᱦᱤᱧ ᱡᱩᱫᱤ ᱦᱚᱸ ᱟᱥᱟᱢ ᱥᱚᱨᱠᱟᱨ ᱡᱩᱫᱤ ᱵᱟᱭ ᱵᱮᱸᱜᱮᱫ ᱞᱮᱭᱟ, ᱛᱚ ᱟᱞᱮ ᱟᱨᱦᱚᱸ ᱱᱚᱣᱟ ᱦᱚᱸ ᱫᱤᱞᱞᱤ ᱦᱟᱹᱵᱤᱡ ᱞᱮ ᱪᱟᱞᱟᱣ ᱫᱟᱲᱮᱭᱟᱜᱼᱟ ᱡᱮ ᱪᱮᱫᱟᱜ ᱟᱞᱮ ᱫᱚ ᱯᱨᱚᱛᱷᱚᱢ ᱠᱷᱚᱱ ᱡᱚᱱᱢᱚ ᱠᱷᱚᱱ ᱦᱚᱲ ᱠᱟᱱᱟᱞᱮ ᱟᱨ ᱛᱤᱦᱤᱧ ᱪᱮᱫᱟᱜ ᱵᱟᱝ ᱦᱩᱭᱩᱜ ᱠᱟᱱ ᱛᱟᱞᱮᱭᱟ, ᱪᱮᱫ ᱵᱟᱵᱚᱫ ᱛᱮ ᱵᱟᱝ ᱦᱩᱭᱩᱜ ᱠᱟᱱ ᱛᱟᱞᱮᱭᱟ? ᱟᱞᱮ ᱫᱚᱞᱮ ᱪᱤᱠᱟᱹ ᱜᱮᱭᱟ ᱟᱨ ᱩᱱᱠᱩ ᱫᱚᱠᱚ ᱪᱤᱠᱟᱹ ᱜᱮᱭᱟ? ᱟᱞᱮ ᱪᱚ ST ᱠᱟᱱ ᱜᱮᱭᱟ, ᱟᱞᱮ ᱪᱚ ᱯᱨᱚᱛᱷᱚᱢ ᱜᱮᱞᱮ ᱡᱚᱱᱢᱚ ᱟᱠᱟᱫ᱾ ᱦᱮᱸ, ᱟᱞᱮ ᱦᱚᱪᱚ 2012 ᱨᱮ ᱟᱢᱥ ᱞᱮ ᱰᱟᱣᱩᱱ ᱠᱮᱫᱟ, ᱟᱨ ᱱᱤᱛᱚᱜ ᱠᱚ ᱢᱮᱛᱟᱣ ᱞᱮ ᱠᱟᱱᱟ ᱫᱚᱵᱟᱨᱟ ᱡᱮ ᱟᱢᱥ ᱰᱟᱣᱩᱱ ᱯᱮ᱾ ᱟᱢᱥ ᱫᱚ ᱱᱤᱛᱚᱜ ᱫᱚ ᱫᱚᱵᱟᱨᱟ ᱫᱚ ᱚᱠᱟ ᱨᱮᱞᱮ ᱧᱟᱢᱟ ᱟᱞᱮ ᱫᱚ? ᱟᱞᱮ ᱛᱚ ᱚᱱᱠᱟᱱ ᱠᱟᱛᱷᱟ ᱥᱮ ᱯᱨᱚᱥᱮᱥ ᱵᱟᱹᱱᱩᱜ ᱛᱟᱞᱮᱭᱟ ᱡᱮ ᱟᱞᱮ ᱟᱢ ᱫᱚᱥᱨᱟ ᱛᱮ ᱠᱤᱨᱤᱧ ᱠᱟᱛᱮ᱾